ᱟᱨᱮ ᱭᱟᱨ, ᱫᱟᱜ ᱢᱟᱭ ᱧᱩ ᱦᱚᱪᱚ ᱠᱮᱫ ᱵᱚᱱ ᱱᱩᱭ ᱥᱚᱵᱮᱱ᱾ ᱫᱟᱜ ᱢᱟᱭ ᱧᱩ ᱦᱚᱪᱚ ᱠᱮᱫ ᱵᱚᱱ, ᱚᱠᱟ ᱞᱮᱠᱟᱱ ᱫᱟᱜ ᱮ ᱧᱩ ᱦᱚᱪᱚ ᱠᱮᱫ ᱵᱚᱱᱟ, ᱨᱟᱦᱟᱢ ᱨᱟᱦᱟᱢ ᱜᱮ ᱡᱮᱧ ᱵᱩᱡᱷᱟᱹᱣ ᱠᱮᱫᱟ᱾ ᱤᱧ ᱢᱮᱱ ᱞᱮᱫ ᱜᱮᱭᱟ ᱛᱚ, ᱤᱧ ᱧᱮᱞ ᱴᱷᱤᱠᱟᱜ ᱫᱟᱜ ᱨᱮ ᱵᱟᱭ ᱪᱟᱞᱟᱣ ᱞᱮᱱᱟ᱾ ᱟᱨ ᱱᱩᱭ ᱚᱠᱟ ᱞᱮᱠᱟᱱᱟᱜ ᱫᱟᱜ ᱮ ᱧᱩ ᱦᱚᱪᱚ ᱠᱤᱫᱤᱧᱟ᱾ ᱥᱮ ᱪᱮᱫ ᱭᱟ ᱜᱳᱵᱤᱱ? ᱜᱳᱵᱤᱱ, ᱫᱟᱜ ᱢᱟᱭ ᱧᱩ ᱦᱚᱪᱚ ᱠᱮᱫ ᱵᱚᱱ, ᱚᱠᱟ ᱞᱮᱠᱟᱱ ᱫᱟᱜ ᱮ ᱧᱩ ᱦᱚᱪᱚ ᱠᱮᱫ ᱵᱚᱱᱟ, ᱨᱟᱦᱟᱢ ᱨᱟᱦᱟᱢ ᱜᱤᱧ ᱟᱹᱭᱠᱟᱹᱣ ᱠᱮᱫ ᱤᱧ ᱢᱟ᱾ ᱤᱧ ᱢᱮᱱᱮᱫ ᱠᱟᱱ ᱛᱟᱦᱮᱱ ᱜᱮᱭᱟ, ᱦᱟᱱᱛᱮ ᱨᱮ ᱢᱮᱞᱟ ᱦᱩᱭᱩᱜ ᱠᱟᱱᱟ, ᱚᱸᱰᱮ ᱵᱚᱱ ᱪᱟᱞᱟᱜᱼᱟ, ᱚᱸᱰᱮ ᱵᱚᱱ ᱪᱟᱞᱟᱜᱼᱟ᱾ ᱢᱚᱡᱽ ᱢᱚᱡᱽ ᱥᱟᱢᱳᱥᱟ ᱠᱚ ᱟᱹᱠᱷᱨᱤᱧᱮᱫ ᱠᱟᱱ ᱛᱟᱦᱮᱱᱟ ᱟᱨ ᱪᱚᱴᱯᱚᱴᱤ ᱦᱚᱸ᱾ ᱰᱷᱟᱹᱨᱤᱭᱟᱹ ᱱᱩᱭ ᱪᱮᱫ ᱠᱚᱭ ᱨᱚᱲ ᱮᱫᱟ ᱞᱟᱣᱲᱟ᱾ ᱩᱲᱤ ᱜᱮ ᱱᱩᱭ ᱦᱚᱸ, ᱚᱠᱟᱴᱟᱜ ᱤᱧ ᱞᱟᱹᱭᱟ, ᱚᱠᱟᱴᱟᱜ ᱞᱟᱹᱭᱟᱹᱧᱟ᱾ ᱴᱷᱤᱠ ᱜᱮᱭᱟ, ᱱᱮᱠᱥᱴ ᱴᱟᱭᱤᱢ ᱠᱷᱚᱱ ᱫᱚ ᱚᱯᱮᱨᱟ ᱵᱚᱱ ᱧᱮᱞᱟ᱾ ᱢᱟ, ᱟᱢ ᱚᱠᱟ ᱢᱮᱱ ᱠᱮᱫᱟ ᱚᱱᱟ ᱜᱮ ᱴᱷᱤᱠ ᱜᱮᱭᱟ᱾ ᱤᱧ ᱮᱴᱟᱜ ᱤᱧ ᱨᱚᱲᱟ, ᱟᱢ ᱮᱴᱟᱜ ᱵᱩᱡᱷᱟᱹᱣ ᱢᱮ᱾ ᱜᱩᱢᱲᱟᱹ ᱛᱷᱤᱨ ᱟᱲᱮ ᱠᱟᱱᱟ᱾ ᱟᱨ ᱛᱚᱵᱮ ᱪᱮᱫ ᱢᱮᱞᱟ ᱥᱮᱫ ᱜᱮᱵᱚᱱ ᱪᱟᱞᱟᱜᱼᱟ? ᱮ ᱵᱟᱡᱟ, ᱚᱠᱟᱭᱱᱟᱢ? ᱥᱚᱵᱮᱱ? ᱠᱷᱟᱹᱞᱤ ᱛᱮ ᱱᱩᱭ ᱢᱟ ᱨᱟᱸᱜᱟᱜ, ᱪᱮᱫ ᱵᱟᱹᱧ ᱵᱩᱡᱷᱟᱹᱣ ᱛᱟᱭ, ᱠᱷᱟᱹᱞᱤ ᱢᱮᱱᱟ ᱵᱟᱵᱟ, ᱵᱟᱵᱟ᱾ ᱪᱮᱫ ᱤᱧ ᱵᱩᱡᱷᱟᱹᱣ ᱤᱧ? ᱟᱵᱮᱱ ᱛᱟᱞᱟ ᱨᱮᱜᱮ ᱵᱩᱡᱷᱟᱹᱣ ᱵᱮᱱ᱾ ᱴᱷᱤᱠ, ᱴᱷᱤᱠ᱾ ᱡᱚᱛᱚᱣᱟᱜ ᱤᱧ ᱴᱷᱤᱠᱟ ᱦᱟᱸᱜ᱾ ᱛᱚᱵᱮ, ᱫᱮᱞᱟ, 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 ᱤᱧ ᱤᱫᱤ ᱵᱚᱱᱟ᱾ ᱛᱚᱵᱮ, ᱫᱟᱜ ᱵᱚᱱ ᱧᱩ ᱠᱮᱫ, ᱛᱚ ᱵᱚᱱ ᱪᱟᱞᱟᱣ ᱡᱚᱨᱟᱜᱼᱟ᱾ ᱟᱨᱦᱚᱸ ᱚᱠᱟ ᱥᱮᱫ ᱨᱮ ᱢᱮᱞᱟ ᱦᱩᱭᱩᱜ ᱠᱟᱱ ᱛᱮ? ᱢᱟᱥᱮ ᱞᱟᱹᱭ ᱢᱮ, ᱚᱠᱟ ᱥᱮᱫ ᱨᱮ ᱢᱮᱞᱟ ᱦᱩᱭᱩᱜ ᱠᱟᱱᱟ? ᱫᱮᱞᱟ, ᱢᱮᱞᱟ ᱫᱚ ᱚᱠᱚᱭ ᱞᱟᱹᱭᱟᱫ ᱢᱮ ᱪᱚᱝ? ᱤᱧ ᱢᱮᱱᱫᱟ ᱦᱤᱡᱩᱜ᱾ ᱪᱮᱫ ᱢᱮᱞᱟ? ᱚᱠᱟ ᱥᱮᱫ ᱨᱮ? ᱫᱮᱞᱟ, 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 ᱫᱮᱞᱟ᱾ ᱦᱮᱭ, ᱤᱧ ᱫᱚ ᱟᱹᱰᱤ ᱡᱳᱨ ᱥᱩᱨᱫᱤᱧ ᱠᱟᱱᱟ, ᱟᱹᱰᱤ ᱡᱳᱨ ᱥᱮᱱ ᱦᱤᱡᱩᱜ ᱠᱟᱱᱟ᱾ ᱢᱟ᱾ ᱦᱟᱹᱱᱤ ᱚᱠᱟᱛᱮ ᱪᱟᱞᱟᱜ ᱠᱟᱱᱟ ᱩᱱᱤ ᱫᱚ? ᱚᱠᱟᱛᱮ? ᱚ, ᱟᱹᱰᱤ ᱡᱳᱨ ᱪᱟᱞᱟᱜ ᱠᱟᱱᱟ᱾ ᱴᱷᱤᱠ ᱜᱮᱭᱟ, ᱟᱞᱟᱝ ᱚᱱᱛᱮ ᱞᱟᱝ ᱛᱤᱸᱜᱩ ᱠᱮᱭᱟ᱾ ᱟᱫᱚ ᱟᱭ ᱵᱟᱠᱷᱟᱡ᱾ ᱭᱟ, ᱟᱹᱰᱤ ᱡᱳᱨ ᱥᱩᱨᱫᱟ᱾ ᱦᱮᱭ, ᱫᱟᱭᱟ, ᱛᱚ ᱫᱚᱠᱟᱱ ᱠᱚ ᱢᱮᱱᱟᱜᱼᱟ ᱥᱮ ᱪᱮᱫ? ᱦᱚᱲ ᱠᱚ ᱢᱮᱱᱟᱜ ᱠᱚᱣᱟ ᱥᱮ ᱪᱮᱫ? ᱧᱮᱞ ᱢᱮ ᱛᱚ᱾ ᱛᱚᱵᱮ ᱱᱚᱛᱮ ᱨᱮ ᱤᱫᱤᱭᱟ᱾ ᱦᱟ, ᱦᱟ, ᱦᱟ᱾ ᱚᱠᱟ ᱥᱮᱫ ᱪᱟᱞᱟᱣ ᱮᱱᱟ ᱟᱹᱰᱤ ᱡᱳᱨ? ᱛᱤᱨᱮ ᱦᱤᱡᱩᱜᱼᱟ? ᱧᱮᱞ ᱟᱹᱜᱩᱭᱮᱭᱟᱢ ᱥᱮ ᱪᱮᱫ? ᱵᱷᱤᱰᱤᱭᱳ ᱞᱟᱝ ᱧᱮᱞᱟ᱾ ᱱᱚᱰᱮ ᱜᱮ ᱫᱩᱲᱩᱵ ᱛᱚᱨᱟ ᱧᱮᱞᱟ, ᱱᱚᱰᱮ ᱜᱮ ᱛᱟᱺᱜᱤ ᱠᱟᱭᱟ, ᱦᱤᱡᱩᱜ ᱟᱭ ᱦᱟᱸᱜ ᱩᱱᱤ ᱱᱚᱰᱮ, ᱟᱫᱚ ᱦᱟᱸᱜ ᱧᱮᱞᱮᱭᱟ᱾ ᱴᱷᱤᱠ ᱜᱮᱭᱟ, ᱪᱟᱹᱞᱩᱭ ᱛᱟᱞᱟᱝ ᱢᱮ ᱵᱷᱤᱰᱤᱭᱳ᱾ ᱠᱤᱱᱛᱩ, ᱧᱮᱞ ᱢᱮ, ᱦᱮᱸ, ᱦᱮᱸ, ᱢᱚᱡᱽ ᱤᱧ ᱧᱟᱢᱟ, ᱦᱮᱸ᱾ ᱢᱚᱡᱽ ᱜᱮᱭᱟ, ᱱᱚᱣᱟ ᱮᱞᱵᱟᱢ ᱢᱚᱡᱽ ᱜᱮᱭᱟ᱾ ᱴᱚᱯ ᱨᱮᱭᱟᱜ ᱮᱞᱵᱟᱢ ᱠᱟᱱᱟ, ᱟᱥᱟᱢ ᱨᱮᱭᱟᱜ᱾ ᱚᱠᱟ ᱥᱮᱫ ᱨᱮ ᱢᱮᱱᱟᱜ ᱠᱤᱱᱟ ᱭᱟ? ᱦᱮᱸ? ᱥᱮᱨᱮᱧ ᱥᱟᱰᱮ ᱠᱟᱱᱟ᱾ ᱯᱟᱠᱠᱟ ᱢᱮᱞᱟ ᱛᱷᱚᱨ ᱵᱟᱝ ᱦᱩᱭᱩᱜ ᱠᱟᱱᱟ ᱚᱱᱛᱮ ᱨᱮ? ᱜᱤᱫᱽᱨᱟᱹ ᱯᱟᱠᱠᱟ ᱠᱤᱱ ᱵᱟᱹᱜᱤ ᱠᱟᱣᱫᱤᱧᱟ ᱢᱮᱞᱟ ᱨᱮ, ᱟᱹᱠᱤᱱ ᱱᱚᱛᱮ ᱡᱟᱹᱱᱤᱡ ᱠᱤᱱ ᱪᱟᱞᱟᱣ ᱠᱟᱱᱟ᱾ ᱠᱟᱹᱪᱩ ᱠᱷᱟᱱ ᱢᱮᱞᱟ ᱨᱮ ᱟᱹᱠᱤᱱ ᱱᱚᱛᱮ ᱜᱤᱧ ᱧᱟᱢ ᱠᱤᱱ᱾ ᱥᱩᱴᱤᱧ ᱥᱩᱴ ᱠᱤᱱᱟ, ᱰᱤᱵᱲᱤᱧ ᱥᱩᱴ ᱠᱤᱱᱟ ᱦᱟᱸᱜ᱾ ᱚᱱᱟ ᱛᱮᱜᱮ ᱵᱟᱹᱠᱤᱱ ᱨᱩᱣᱟᱹᱲ ᱤᱫᱤᱧ ᱠᱟᱱᱟ ᱤᱧ᱾ ᱮᱱᱠᱷᱟᱱ ᱫᱚ ᱛᱤᱨᱮ ᱛᱤᱭᱟᱹᱜ ᱠᱟᱛᱤᱧᱟ ᱥᱮᱱ ᱵᱟᱲᱟ ᱠᱤᱱᱟ᱾ ᱟᱨ ᱦᱮᱸ, ᱡᱩᱫᱤ ᱟᱸᱡᱚᱢ ᱛᱤᱭᱳᱜ ᱠᱟᱜᱼᱟ᱾ ᱣᱟᱣ᱾ ᱫᱮ, ᱴᱤᱵᱷᱤ ᱠᱚ ᱥᱤᱱᱮᱢᱟ ᱠᱚ ᱧᱮᱞ ᱫᱟ ᱥᱮ, ᱥᱤᱱᱮᱢᱟ ᱦᱚᱞ ᱯᱷᱮᱰ ᱨᱮ ᱦᱮᱡ ᱮᱱᱟ ᱥᱮ? ᱦᱤᱲᱤᱧ ᱛᱮ ᱥᱤᱱᱮᱢᱟ ᱦᱚᱞ ᱛᱮ ᱵᱟᱹᱧ ᱵᱚᱞᱚ ᱟᱠᱟᱱᱟ᱾ ᱦᱮᱭ᱾ ᱪᱤᱞᱤ ᱠᱚ? ᱦᱳᱭ, ᱫᱟᱫᱟ ᱦᱮᱡ ᱮᱱᱟ? ᱦᱳᱭ, ᱥᱟᱞᱟ᱾ ᱦᱳᱭ, ᱚᱸᱰᱮ ᱵᱷᱤᱰᱤᱭᱳ ᱞᱮ ᱧᱮᱞᱮᱫ ᱠᱟᱱ, ᱫᱩᱲᱩᱵ ᱢᱮ, ᱫᱩᱲᱩᱵ ᱢᱮ᱾ ᱟᱵᱮ, ᱢᱚᱛᱚ᱾ ᱵᱷᱤᱰᱤᱭᱳ, ᱯᱷᱮᱢᱟᱥ ᱵᱷᱤᱰᱤᱭᱳ᱾ ᱟᱹᱰᱤ ᱢᱚᱡᱽ ᱥᱮᱨᱮᱧ ᱭᱟ᱾ ᱣᱟᱣ᱾ ᱟᱵᱚ ᱦᱚᱸᱵᱚᱱ ᱵᱮᱱᱟᱣᱟ᱾ ᱦᱮᱨᱳ ᱢᱟ ᱵᱟᱭ ᱧᱮᱞ ᱧᱟᱢᱚᱜ ᱠᱟᱱ ᱫᱚ᱾ ᱦᱮᱨᱳ, ᱦᱮᱨᱳᱭᱤᱱᱤ ᱫᱚ᱾ ᱤᱧ ᱦᱮᱨᱳ, ᱤᱧ ᱦᱮᱨᱳ᱾ ᱦᱮᱨᱳᱭᱤᱱᱤ ᱟᱨ ᱦᱮᱨᱳ ᱫᱚ ᱤᱧ᱾ ᱵᱷᱤᱰᱤᱭᱳ ᱫᱚ ᱢᱚᱡᱽ ᱜᱮᱭᱟ, ᱠᱤᱱᱛᱩ ᱥᱮᱨᱮᱧ ᱫᱚ ᱵᱟᱹᱱᱩᱜᱼᱟ, ᱥᱚᱡᱟᱭ ᱥᱮᱨᱮᱧ ᱜᱮ ᱵᱟᱝ ᱟᱸᱡᱚᱢᱚᱜ ᱠᱟᱱᱟ᱾ ᱮᱱᱦᱚᱸ ᱵᱷᱤᱰᱤᱭᱳ ᱫᱚ ᱟᱹᱰᱤ ᱢᱚᱡᱽ ᱜᱮᱭᱟ᱾ ᱥᱮᱨᱮᱧ ᱫᱚ ᱢᱮᱱᱟᱜ ᱜᱮᱭᱟ, ᱦᱮᱨᱳ ᱟᱨ ᱦᱮᱨᱳᱭᱤᱱᱤ ᱵᱟᱹᱱᱩᱜ ᱠᱤᱱᱟ᱾ ᱥᱮᱨᱮᱧ ᱢᱟᱧ ᱟᱸᱡᱚᱢᱮᱫ ᱠᱟᱱ, ᱦᱮᱨᱳ ᱟᱨ ᱦᱮᱨᱳᱭᱤᱱᱤ ᱫᱚ ᱩᱠᱩᱨ ᱠᱤᱱ? ᱡᱟᱱᱟᱢ ᱫᱤᱧ ᱠᱟᱱᱟ ᱯᱮᱭᱟ᱾ ᱴᱚᱯ ᱟᱯ᱾ ᱵᱷᱤᱰᱤᱭᱳ ᱵᱚᱱ ᱵᱮᱱᱟᱣᱟ᱾ ᱵᱷᱤᱰᱤᱭᱳ ᱵᱚᱱ ᱵᱮᱱᱟᱣᱟ? ᱵᱷᱤᱰᱤᱭᱳ ᱵᱚᱞᱮ ᱵᱚᱱ ᱵᱮᱱᱟᱣᱟ᱾ ᱤᱧ ᱦᱮᱨᱳ, ᱤᱧ ᱦᱮᱨᱳ᱾ ᱨᱤᱞᱥ ᱵᱷᱤᱰᱤᱭᱳ ᱵᱚᱱ ᱵᱮᱱᱟᱣᱟ, ᱨᱤᱞᱥ ᱵᱷᱤᱰᱤᱭᱳ᱾ ᱢᱟ᱾ ᱦᱮᱸ, ᱫᱮᱞᱟ ᱵᱚᱱ᱾ ᱨᱤᱞᱥ ᱵᱷᱤᱰᱤᱭᱳ ᱵᱚᱱ ᱵᱮᱱᱟᱣᱟ, ᱫᱮᱞᱟ᱾ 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 ᱞᱳᱠᱮᱥᱚᱱ ᱫᱚ ᱱᱚᱛᱮ ᱫᱚ ᱵᱟᱝ ᱢᱚᱡᱟ, ᱫᱮᱞᱟ ᱦᱟᱸᱜ ᱤᱧ ᱧᱮᱞ ᱠᱟᱜᱼᱟ ᱞᱳᱠᱮᱥᱚᱱ ᱫᱟᱢᱤ ᱢᱮᱱᱟᱜᱼᱟ᱾ ᱛᱤᱥ ᱥᱟᱭᱤᱡ ᱡᱟᱭᱜᱟᱧ ᱧᱮᱞ ᱠᱟᱜᱼᱟ᱾ ᱦᱳᱭ, ᱤᱧ ᱢᱮᱱ ᱞᱮᱫ ᱜᱮᱭᱟ ᱥᱴᱮᱱᱰ ᱵᱚᱱ ᱟᱹᱜᱩ ᱛᱚᱨᱟᱭᱟ, ᱛᱚ ᱪᱮᱫ ᱛᱮᱵᱚᱱ ᱵᱮᱱᱟᱣᱟ? ᱮᱱᱠᱟ ᱛᱮᱜᱮ ᱵᱷᱤᱰᱤᱭᱳ ᱵᱮᱱᱟᱣ ᱡᱩᱞᱩᱜ ᱵᱚᱱᱟ᱾ ᱞᱳᱠᱮᱥᱚᱱ ᱤᱧ ᱤᱫᱤ ᱵᱚᱱᱟ, ᱫᱮᱞᱟ᱾ ᱟᱹᱰᱤ ᱥᱟᱭᱤᱡ᱾ ᱦᱳᱭ᱾ ᱟᱢ ᱤᱧ ᱢᱮᱛᱟᱜ ᱢᱮ ᱛᱟᱦᱮᱱᱟ ᱵᱮᱞ ᱟᱹᱜᱩ ᱡᱚᱝᱟᱜ ᱢᱮ, ᱱᱤᱛᱚᱜ᱾ ᱫᱟᱢᱤ᱾ ᱧᱮᱞ ᱯᱮ᱾ ᱩᱱᱟᱹᱜ ᱥᱟᱭᱤᱡ ᱵᱟᱦᱟ ᱵᱟᱜᱟᱱ ᱭᱟ᱾ ᱱᱚᱣᱟ ᱵᱟᱦᱟ ᱵᱟᱜᱟᱱ ᱨᱮᱢᱟ ᱤᱭᱟᱹ ᱥᱩᱴᱤᱝ ᱞᱮ᱾ ᱟᱸᱡᱚᱢ? ᱜᱳᱵᱤᱱ ᱭᱟ᱾ ᱱᱚᱣᱟ ᱵᱟᱦᱟ ᱵᱟᱜᱟᱱ ᱨᱮᱫᱚ ᱚᱠᱥᱚᱭ ᱠᱩᱢᱟᱨ ᱥᱩᱴᱤᱝ ᱞᱮᱫᱟ᱾ ᱟᱨ ᱥᱚᱨᱚᱵ ᱠᱷᱟᱱ᱾ ᱡᱷᱚᱜᱽᱲᱟ ᱠᱚ ᱧᱟᱢᱚᱜᱼᱟ? ᱚᱱᱛᱮ ᱫᱚ ᱛᱚᱵᱮ ᱵᱟᱵᱚᱱ ᱵᱚᱞᱚᱜᱼᱟ᱾ ᱥᱚᱨᱚᱵ ᱠᱷᱟᱱ ᱭᱟ, ᱩᱱᱠᱤᱱ ᱠᱤᱱ ᱵᱮᱱᱟᱣ ᱞᱮᱫᱟ ᱱᱚᱣᱟ ᱡᱟᱭᱜᱟ ᱨᱮ ᱯᱷᱤᱞᱢ᱾ ᱩᱱᱟᱹᱜ ᱥᱟᱭᱤᱡ ᱵᱟᱦᱟ ᱵᱟᱜᱟᱱ ᱧᱮᱞ ᱢᱮ᱾ ᱡᱷᱟᱨᱱᱟ ᱠᱚ ᱢᱮᱱᱟᱜᱼᱟ ᱥᱟᱶ ᱨᱮ᱾ ᱧᱮᱞ ᱢᱮ, ᱛᱤᱱᱟᱹᱜ ᱢᱚᱡᱽ ᱡᱟᱭᱜᱟ᱾ ᱛᱤᱱᱟᱹᱜ ᱥᱟᱭᱤᱡ᱾ ᱚᱸᱰᱮ ᱵᱚᱞᱮ ᱵᱚᱱ ᱵᱮᱱᱟᱣᱟ᱾ ᱵᱟᱦᱟ ᱵᱟᱜᱟᱱ, ᱵᱟᱦᱟ ᱵᱟᱜᱟᱱ, ᱛᱤᱱᱟᱹᱜ ᱢᱚᱡᱽ ᱧᱮᱞᱚᱜ ᱠᱟᱱᱟ᱾ ᱜᱳᱞᱟᱯ ᱵᱟᱦᱟ ᱠᱷᱚᱡ ᱦᱟᱱᱛᱮ ᱧᱚᱜ᱾ ᱴᱷᱤᱠ ᱜᱮᱭᱟ, ᱨᱤᱞᱥ ᱵᱚᱱ ᱵᱮᱱᱟᱣᱟ᱾ ᱱᱤᱛᱚᱜ ᱜᱮ ᱨᱤᱞᱥ ᱵᱚᱱ ᱵᱮᱱᱟᱣᱟ, ᱱᱚᱸᱰᱮ ᱜᱮᱵᱚᱱ ᱵᱮᱱᱟᱣᱟ ᱟᱨ ᱵᱚᱱ ᱯᱷᱮᱢᱟᱥ ᱩᱛᱟᱹᱨᱚᱜᱼᱟ᱾ ᱟᱢ ᱵᱷᱤᱰᱤᱭᱳ ᱞᱤᱧ ᱢᱮ, ᱟᱹᱞᱤᱧ ᱞᱤᱧ ᱮᱱᱮᱡᱚᱜᱼᱟ, ᱦᱮᱸ? ᱴᱷᱤᱠ ᱜᱮᱭᱟ᱾ ᱟᱹᱞᱤᱧ ᱞᱤᱧ ᱮᱱᱮᱡᱚᱜᱼᱟ, ᱤᱱᱟᱹ ᱠᱟᱛᱮ ᱟᱢ ᱦᱟᱸᱜ, ᱦᱮᱸ? ᱦᱮᱸ᱾ ᱟᱢ ᱦᱤᱨᱳ ᱧᱚᱜ ᱧᱮᱞᱚᱜ ᱠᱟᱱᱟ, ᱟᱢ ᱫᱚᱢ ᱯᱷᱮᱢᱟᱥᱚᱜᱼᱟ ᱦᱟᱸᱜ᱾ ᱴᱷᱤᱠ ᱜᱮᱭᱟ, ᱦᱤᱡᱩᱜ ᱢᱮ, ᱚᱸᱰᱮ ᱠᱷᱚᱡ ᱞᱟᱝ ᱵᱮᱱᱟᱣᱟ᱾ ᱢᱚᱡᱽ ᱜᱮ ᱧᱮᱞᱚᱜ ᱠᱟᱱᱟ? ᱫᱟᱢᱤ, ᱫᱟᱢᱤ, ᱟᱹᱰᱤ ᱢᱚᱡᱽ᱾ ᱚᱸᱰᱮᱱᱟᱜ ᱵᱮᱱᱟᱣᱟ᱾ ᱢᱟ, ᱚᱠᱟ ᱥᱤᱱ ᱨᱮ? ᱣᱟᱦ, ᱥᱩᱯᱟᱨ ᱜᱮ, ᱥᱩᱯᱟᱨ, ᱥᱩᱯᱟᱨ, ᱫᱟᱢᱤ᱾ ᱥᱟᱭᱤᱡ ᱟᱹᱰᱤ, ᱤᱧ ᱠᱮᱢᱮᱨᱟᱢᱮᱱ ᱨᱮ ᱯᱷᱟᱥᱴ ᱠᱞᱟᱥ᱾ ᱤᱧ ᱫᱚ ᱴᱚᱯ ᱞᱮᱵᱮᱞ ᱨᱮᱧ ᱫᱮᱡ ᱮᱱᱟ ᱱᱤᱛᱚᱜ ᱫᱚ ᱠᱮᱢᱮᱨᱟᱢᱮᱱ᱾ ᱛᱤᱥ ᱪᱚ ᱧᱮᱞᱮ ᱠᱟᱱᱟ, ᱵᱟᱯ ᱨᱮ᱾ ᱛᱤ ᱫᱚ ᱟᱹᱰᱤ ᱫᱟᱢᱤ᱾ ᱣᱟᱣ᱾ ᱛᱤᱥ ᱥᱟᱭᱤᱡ ᱭᱳ᱾ ᱣᱟᱣ, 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 ᱣᱟᱣ᱾ ᱦᱩᱭᱱᱟ ᱥᱮ? ᱠᱚᱨ, ᱠᱚᱨ, ᱠᱚᱨ ᱞᱤᱧᱟ᱾ ᱦᱮᱸ? ᱟᱹᱰᱤ ᱢᱚᱡᱽ ᱟᱞᱚᱵᱮᱱ ᱧᱮᱞᱟ᱾ ᱟᱹᱰᱤ ᱫᱟᱢᱤᱧ ᱵᱮᱱᱟᱣ ᱠᱟᱜᱼᱟ, ᱟᱹᱰᱤ ᱫᱟᱢᱤ᱾ ᱮᱠ ᱯᱷᱤᱞᱴᱟᱨ ᱠᱚ ᱡᱚᱛᱚᱧ ᱞᱟᱜᱟᱣ ᱠᱟᱜᱼᱟ᱾ ᱤᱭᱟᱹ ᱠᱟᱛᱮ ᱰᱟᱭᱨᱮᱠᱴ ᱟᱯᱞᱳᱰ ᱠᱟᱛᱮ ᱵᱚᱱ ᱧᱮᱞᱟ ᱦᱟᱸᱜ᱾ ᱴᱷᱤᱠ ᱜᱮᱭᱟ, ᱫᱮᱱ ᱛᱚᱵᱮ ᱟᱢᱟᱜ ᱞᱤᱧ ᱵᱮᱱᱟᱣᱟ ᱫᱮ᱾ ᱦᱳᱭ, ᱤᱧᱟᱜ᱾ ᱟᱢ ᱯᱷᱤᱨ ᱪᱟᱞᱟᱜ ᱢᱮ ᱛᱚ᱾ ᱟᱢ ᱯᱷᱤᱨ ᱪᱟᱞᱟᱜ ᱢᱮ᱾ ᱮᱠᱥᱚᱱ᱾ ᱦᱮᱸ᱾ ᱮᱠᱥᱚᱱ᱾ ᱩᱱᱤ ᱥᱟᱹᱜᱩᱭ ᱫᱚ, ᱟᱹᱜᱩᱭ ᱢᱮ, ᱩᱱᱤ ᱪᱟᱞᱟᱜ ᱠᱟᱱᱟ᱾ ᱱᱚᱰᱮ, ᱱᱚᱰᱮ ᱢᱚᱡᱽ ᱧᱮᱞᱚᱜᱼᱟ, ᱱᱚᱰᱮ᱾ ᱚᱱᱛᱮ ᱫᱚ ᱵᱟᱝ, ᱦᱚᱸ ᱚᱸᱰᱮ, ᱦᱚᱸ ᱚᱸᱰᱮ ᱟᱹᱜᱩᱭ ᱢᱮ᱾ ᱦᱟᱹᱱᱤ ᱟᱫᱚᱜ ᱟᱭ ᱵᱟᱠᱷᱟᱡ᱾ ᱦᱩᱭᱱᱟ, ᱯᱩᱨᱟᱹ ᱯᱷᱮᱢᱟᱥ ᱩᱛᱟᱹᱨᱚᱜᱼᱟ ᱵᱷᱤᱰᱤᱭᱳ᱾ ᱮᱠᱫᱚᱢ ᱯᱷᱮᱢᱟᱥ᱾ ᱟᱯᱞᱳᱰ ᱟᱵᱚᱱ ᱜᱟᱯᱟ ᱢᱮᱭᱟᱝ ᱠᱷᱟᱡ ᱜᱮ ᱢᱚᱡᱽ ᱢᱚᱡᱽ ᱵᱷᱤᱭᱩ ᱵᱚᱱ ᱧᱟᱢᱟ, ᱵᱷᱤᱭᱩ ᱰᱷᱮᱨ ᱰᱷᱮᱨ, ᱢᱤᱞᱤᱭᱚᱱ ᱢᱤᱞᱤᱭᱚᱱ᱾ ᱟᱵᱚ ᱦᱚᱸ ᱟᱨ ᱩᱱᱠᱩ ᱠᱚ ᱦᱮᱨᱳ ᱦᱮᱨᱳ᱾ ᱤᱧ ᱛᱷᱟᱠᱟᱣ ᱠᱟᱱ᱾ ᱦᱮᱸ? ᱦᱩᱭᱱᱟ? ᱥᱟᱵᱟᱥ᱾ ᱥᱟᱵᱟᱥ, ᱥᱟᱵᱟᱥ᱾ ᱫᱮᱞᱟ ᱟᱨ ᱯᱷᱮᱢᱟᱥ ᱩᱛᱟᱹᱨᱚᱜ ᱵᱚᱱ ᱱᱤᱛᱚᱜ ᱫᱚ᱾ ᱵᱷᱤᱭᱩ, ᱢᱤᱞᱤᱭᱚᱱ ᱢᱤᱞᱤᱭᱚᱱ ᱵᱷᱤᱭᱩ ᱵᱚᱱ ᱧᱟᱢᱟ᱾ ᱟᱨ ᱯᱷᱮᱢᱟᱥ ᱞᱮᱱ ᱠᱷᱟᱡ ᱵᱚᱱ ᱵᱟᱝ, ᱯᱚᱭᱥᱟ ᱟᱵᱚ ᱦᱚᱸ ᱥᱮᱞᱤᱵᱨᱤᱴᱤ᱾